ᱟᱹᱞᱤᱧ ᱞᱤᱧ ᱟᱹᱜᱩ ᱟᱠᱟᱫ, ᱚᱱᱟᱧ ᱯᱚᱥᱟᱠ ᱛᱟᱵᱚᱱᱟ, ᱢᱟᱱᱮ ᱵᱚᱜᱚᱡᱟᱹᱧ ᱟᱨ ᱱᱚᱣᱟ ᱵᱟᱹᱴᱤ ᱨᱤᱧ ᱫᱩᱞᱟ᱾ ᱛᱟᱵᱚᱱ ᱜᱮ ᱜᱟᱛᱮ, ᱱᱚᱜᱼᱚᱭ ᱫᱟᱠᱟ ᱩᱛᱩ ᱠᱚ, ᱱᱚᱣᱟ ᱩᱛᱩ ᱨᱟᱥᱮ ᱠᱚ ᱛᱷᱚᱲᱟᱧ ᱫᱩᱞ ᱞᱮᱜᱮ᱾ ᱦᱟᱹᱠᱩ ᱟᱨ ᱩᱞ ᱥᱚᱸᱜᱮ ᱩᱛᱩ ᱞᱮᱠᱷᱟᱡ ᱡᱚᱡᱚ ᱢᱚᱲᱮᱡ ᱢᱟᱪᱷᱟ ᱟᱹᱭᱠᱟᱹᱜᱼᱟ ᱛᱮ ᱟᱹᱰᱤ ᱥᱤᱵᱤᱞ ᱟᱹᱭᱠᱟᱹᱜᱼᱟ᱾ ᱟᱫᱚ ᱱᱚᱜᱼᱚᱭ ᱥᱤᱯᱤᱧ ᱞᱟᱜᱟᱣ ᱟᱠᱟᱱ ᱛᱟᱵᱚᱱᱟ᱾ ᱫᱩᱱᱤᱭᱟᱹ ᱠᱚᱧ ᱯᱟᱲᱟᱣ ᱠᱟᱱᱟ ᱠᱟᱹᱴᱤᱡ ᱢᱟᱪᱷᱟ ᱱᱚᱜᱼᱚᱭ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱱᱤᱭᱟᱹ ᱠᱚ ᱛᱟᱠ ᱟᱹᱰᱤ ᱛᱟᱹᱯᱤᱥ ᱥᱤᱛᱩᱝ ᱠᱟᱱᱟ, ᱥᱮᱛᱟᱜ ᱠᱚᱨᱮ ᱜᱮ ᱡᱟᱦᱟᱱᱟᱜ ᱮᱢ ᱪᱮᱠᱟ ᱫᱟᱲᱮᱭᱟᱜᱼᱟ᱾ ᱟᱨ ᱚᱱᱠᱟ ᱜᱮ ᱟᱯᱮ ᱥᱟᱱᱟᱢ ᱦᱚᱲ ᱦᱚᱸ ᱫᱤᱱ ᱫᱚ ᱟᱞᱚᱯᱮ ᱩᱰᱩᱝᱚᱜᱼᱟ, ᱥᱮᱛᱟᱜ ᱥᱮᱛᱟᱜ ᱨᱮᱜᱮ ᱡᱟᱦᱟᱸ ᱥᱮᱫ ᱩᱰᱩᱝᱚᱜ ᱛᱟᱵᱚᱱ ᱯᱮ᱾ ᱮᱱᱛᱮᱫ ᱥᱤᱛᱩᱝ ᱛᱮ ᱟᱹᱰᱤ ᱢᱩᱥᱠᱤᱞ, ᱟᱹᱰᱤ ᱮᱯᱷᱮᱠᱴ ᱯᱟᱲᱟᱜ ᱠᱟᱱᱟ ᱦᱚᱲᱢᱚ ᱨᱮ᱾ ᱟᱫᱚ ᱤᱧ ᱦᱚᱸᱧ ᱥᱟᱯᱲᱟᱣ ᱟᱠᱟᱱᱟ ᱢᱤᱫ ᱥᱮᱫ ᱵᱟᱡᱟᱨ ᱥᱮᱫ ᱤᱧ ᱪᱟᱞᱟᱜ ᱞᱟᱹᱜᱤᱫ᱾ ᱟᱫᱚ ᱛᱮᱦᱮᱧ ᱫᱚ ᱨᱟᱹᱥᱠᱟᱹ ᱢᱟᱪᱷᱟ ᱫᱚ ᱪᱮᱫ ᱠᱟᱱᱟ, ᱦᱟᱹᱠᱩ ᱡᱚᱢ ᱥᱟᱱᱟ ᱞᱮᱭᱟ᱾ ᱟᱫᱚ ᱞᱟᱹᱴᱩ ᱠᱚᱫᱚ ᱵᱟᱝ, ᱠᱟᱹᱴᱤᱡ ᱠᱚ᱾ ᱟᱫᱚ ᱚᱠᱚᱭᱴᱟᱜ ᱦᱟᱹᱠᱩ ᱱᱟᱦᱟᱜ ᱤᱧ ᱦᱟᱛᱟᱣ ᱠᱚᱣᱟ, ᱢᱮᱱᱫᱚ ᱠᱟᱹᱴᱤᱡ ᱦᱟᱹᱠᱩ ᱟᱛᱳ ᱠᱚᱢ ᱟᱹᱜᱩ ᱠᱚ ᱛᱟᱵᱚᱱᱟ ᱠᱟᱹᱴᱤᱡ ᱠᱚ, ᱩᱞ ᱥᱚᱸᱜᱮ ᱵᱚᱱ ᱨᱟᱥᱮ ᱠᱚᱣᱟ᱾ ᱟᱫᱚ ᱪᱮᱫ ᱞᱮᱠᱟᱱᱟᱜ ᱚᱠᱚᱭ ᱴᱷᱮᱱ ᱟᱹᱜᱩᱭᱮᱫ ᱛᱟᱵᱚᱱᱟ, ᱠᱩᱨᱩᱢᱩᱴᱩᱧ ᱞᱟᱜᱟᱣ ᱠᱟᱱᱟ ᱪᱟᱞᱟᱜ ᱨᱮᱭᱟᱜ ᱥᱮᱛᱟᱜ ᱥᱮᱛᱟᱜ ᱱᱤᱛᱚᱜ ᱵᱚᱞᱮ᱾ ᱟᱨ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱧᱮᱞ ᱦᱚᱪᱚ ᱯᱮ ᱛᱟᱵᱚᱱᱟᱹᱧ᱾ ᱱᱩᱭ ᱫᱚ ᱱᱚᱜᱼᱚ ᱱᱚᱝᱠᱟ ᱪᱮᱫ ᱠᱚᱪᱚ ᱥᱟᱯᱷᱟ ᱵᱟᱲᱟᱭᱮᱫ ᱛᱟᱞᱮᱭᱟ᱾ ᱟᱫᱚ ᱚᱠᱚᱨ ᱵᱟᱢ ᱞᱟᱹᱭ ᱠᱷᱟᱱ ᱪᱮᱫ ᱞᱮᱠᱟ ᱦᱟᱹᱠᱩ ᱡᱚᱢ ᱥᱟᱱᱟᱭᱮᱫ ᱢᱮ ᱛᱟᱦᱮᱱᱟ? ᱚᱠᱚᱭᱴᱟᱜ? ᱦᱮᱸ? ᱜᱮᱡᱮᱨ ᱦᱟᱹᱠᱩ᱾ ᱜᱮᱡᱮᱨ ᱦᱟᱹᱠᱩ? ᱦᱮᱸ᱾ ᱠᱩᱞᱤ ᱞᱟᱹᱜᱤᱫ ᱚᱠᱚᱭᱴᱟᱜ ᱦᱟᱹᱠᱩ ᱱᱩᱭᱮ ᱢᱮᱱᱮᱫ ᱠᱟᱱᱟ᱾ ᱪᱮᱫ ᱮᱢ ᱤᱭᱟᱹ ᱥᱟᱯᱷᱟ ᱠᱮᱫᱟ? ᱰᱟᱵᱟ, ᱪᱮᱫ ᱠᱚ ᱰᱟᱵᱟ ᱛᱟᱦᱮᱸ? ᱫᱟᱹᱞ ᱰᱟᱵᱟ ᱥᱮ ᱪᱮᱫ ᱰᱟᱵᱟ ᱛᱟᱦᱮᱸ ᱠᱟᱱ ᱛᱟᱢᱟ? ᱫᱟᱹᱞ ᱰᱟᱵᱟ, ᱟᱪᱟᱨ ᱰᱟᱵᱟ᱾ ᱟᱪᱟᱨ ᱠᱚ ᱛᱟᱦᱮᱸ ᱠᱟᱱ ᱛᱟᱢᱟ᱾ ᱟᱪᱟᱨ ᱢᱤᱫᱴᱮᱱ ᱛᱟᱦᱮᱸ ᱠᱟᱱᱟ ᱚᱱᱟᱴᱟᱜ, ᱦᱮᱸ? ᱦᱮᱸ, ᱫᱟᱹᱞ ᱰᱟᱵᱟ᱾ ᱦᱮᱸ, ᱢᱟ ᱞᱟᱹᱭ ᱢᱮ, ᱪᱤᱞᱤ ᱠᱚ ᱦᱟᱹᱠᱩ? ᱟᱹᱰᱤ ᱥᱤᱛᱩᱝ ᱟᱹᱭᱠᱟᱹᱜ ᱠᱟᱱᱟ᱾ ᱟᱹᱰᱤ ᱥᱤᱛᱩᱝ ᱫᱚ ᱟᱹᱭᱠᱟᱹᱜ ᱠᱟᱱ ᱜᱮᱭᱟ᱾ ᱱᱚᱛᱮ ᱨᱮ ᱢᱮᱰᱟᱢ ᱢᱮᱱᱟᱭᱟ, ᱩᱱᱤᱧ ᱠᱩᱞᱤ ᱫᱚᱦᱲᱟ ᱞᱮᱜᱮ ᱪᱮᱫ ᱠᱚ ᱦᱟᱹᱠᱩ ᱪᱤᱞᱤ ᱠᱚᱭ ᱢᱮᱱᱫᱟ ᱟᱹᱜᱩ ᱩᱱᱤ ᱴᱷᱮᱡ᱾ ᱦᱮᱸ, ᱢᱟ ᱞᱟᱹᱭ ᱢᱮ, ᱪᱤᱞᱤ ᱠᱚᱧ ᱟᱹᱜᱩ ᱠᱚᱣᱟ? ᱦᱟᱹᱠᱩ, ᱠᱟᱹᱴᱤᱡ ᱦᱟᱹᱠᱩ᱾ ᱠᱟᱹᱴᱤᱡ ᱦᱟᱹᱠᱩ ᱟᱹᱜᱩ ᱠᱚᱣᱟ? ᱟᱨ ᱞᱟᱹᱴᱩ ᱠᱚᱫᱚ ᱵᱟᱝ? ᱞᱟᱹᱴᱩ ᱠᱚᱫᱚ ᱵᱟᱝ, ᱠᱟᱹᱴᱤᱡ ᱦᱟᱹᱠᱩᱧ ᱨᱟᱥᱮ ᱠᱚᱣᱟ ᱩᱞ ᱥᱚᱸᱜᱮ᱾ ᱩᱞ ᱥᱚᱸᱜᱮ ᱢᱟ ᱨᱟᱥᱮ ᱠᱚᱣᱟ, ᱚᱱᱟ ᱢᱟ ᱤᱧ ᱢᱮᱱᱮᱫ ᱠᱟᱱ ᱛᱟᱦᱮᱸ ᱩᱞ ᱦᱟᱹᱠᱩ, ᱟᱢ ᱦᱚᱸ ᱵᱚᱞᱮ ᱚᱱᱟᱜᱮᱢ ᱢᱮᱱᱫᱟ ᱩᱞ ᱦᱟᱹᱠᱩ᱾ ᱚᱱᱟᱜᱤᱧ ᱢᱮᱱᱫᱟ, ᱱᱮᱛᱟᱨ ᱫᱚ ᱩᱞ ᱜᱮᱠᱚ ᱞᱟᱜᱟᱣᱟ ᱦᱟᱹᱠᱩ ᱨᱮᱫᱚ᱾ ᱩᱱᱠᱩᱧ ᱟᱹᱜᱩ ᱠᱚᱣᱟ ᱛᱚᱵᱮ? ᱦᱮᱸ᱾ ᱟᱨ ᱪᱮᱫ ᱠᱚ ᱡᱟᱦᱟᱱᱟᱜ? ᱟᱨ ᱯᱮᱸᱭᱟᱡᱽ, ᱨᱟᱹᱥᱩᱱ, ᱵᱮᱨᱮᱞ ᱢᱟᱹᱨᱤᱪ᱾ ᱟᱨ ᱩᱥᱟᱹᱨᱟ ᱛᱮ ᱦᱤᱡᱩᱜ ᱢᱮ, ᱫᱤᱱ ᱢᱟᱱ ᱟᱞᱚᱢ ᱛᱟᱦᱮᱱᱟ᱾ ᱫᱤᱱ ᱢᱟᱱᱮᱢ ᱛᱟᱦᱮᱱᱟ᱾ ᱡᱟᱦᱟᱸ ᱛᱤᱨᱮᱜᱮ ᱦᱤᱡᱩᱜ, ᱪᱮᱫ ᱟᱫᱚ ᱟᱢ ᱱᱚᱛᱮ ᱠᱟᱹᱢᱤ ᱥᱟᱹᱛ ᱛᱟᱢ, ᱪᱮᱫ ᱠᱚᱢ ᱪᱤᱠᱟᱹ? ᱛᱩᱨᱟᱹᱛ ᱤᱧ ᱥᱟᱹᱛᱟ, ᱟᱹᱰᱤ ᱥᱤᱛᱩᱝ ᱠᱟᱱᱟ, ᱩᱥᱟᱹᱨᱟᱢ ᱦᱤᱡᱩᱜᱼᱟ ᱛᱩᱨᱟᱹᱛ᱾ ᱤᱧ ᱫᱚ ᱵᱟᱹᱧ ᱟᱹᱜᱩᱭᱟ ᱪᱮᱫ ᱦᱚᱸ, ᱞᱟᱹᱭ ᱠᱮᱫᱟᱢ? ᱟᱹᱜᱩ ᱛᱮᱜᱮ ᱦᱩᱭᱩᱜ ᱛᱟᱢᱟ, ᱵᱟᱢ ᱟᱹᱜᱩ ᱞᱮᱠᱷᱟᱡ ᱡᱮ ᱩᱛᱩ ᱜᱮ ᱵᱟᱹᱧ ᱩᱛᱩ ᱠᱚᱣᱟ ᱦᱟᱹᱠᱩ, ᱚᱱᱟ ᱞᱟᱹᱭ ᱞᱟᱦᱟᱣᱟᱜ ᱢᱮᱭᱟ᱾ ᱟᱨ ᱪᱤᱱᱤᱢ ᱟᱹᱜᱩ, ᱪᱤᱱᱤ ᱪᱮᱫ ᱠᱚᱢ ᱟᱹᱜᱩ ᱦᱚᱪᱚᱭ ᱛᱤᱧᱟ? ᱪᱤᱱᱤ ᱦᱚᱸ ᱟᱹᱜᱩ ᱛᱚᱨᱟᱭ ᱦᱩᱭᱩᱜᱼᱟ, ᱛᱮ ᱪᱟᱞᱟᱜ ᱠᱟᱱ ᱠᱷᱟᱡ ᱫᱚ ᱵᱟᱢ ᱟᱹᱜᱩ ᱛᱚᱨᱟᱭᱟ? ᱜᱟᱛᱮ ᱠᱚ, ᱥᱮᱛᱟᱜ ᱨᱮ ᱩᱱᱤ ᱦᱟᱱᱟ ᱱᱟᱣᱟᱭ ᱢᱮᱛᱟᱣᱟᱹᱧ ᱠᱟᱱᱟ, "ᱪᱤᱱᱤ ᱟᱹᱜᱩ ᱢᱮ, ᱪᱮᱫ ᱟᱹᱜᱩᱭ ᱢᱮ?" ᱟᱪᱪᱷᱟᱧ ᱪᱟᱞᱟᱣ ᱞᱮᱱ ᱛᱟᱵᱚᱱ ᱜᱮ ᱟᱹᱜᱩ ᱞᱟᱹᱜᱤᱫ᱾ ᱱᱚᱛᱮ ᱫᱚ ᱠᱤᱪᱨᱤᱡ ᱠᱚ ᱥᱟᱯᱷᱟ ᱵᱟᱲᱟ ᱟᱠᱟᱫ ᱛᱟᱞᱮ, ᱱᱚᱣᱟ ᱠᱚᱨᱮ ᱠᱚ ᱛᱟᱥᱮ ᱵᱟᱲᱟ ᱟᱠᱟᱫᱟ᱾ ᱤᱧ ᱫᱚ ᱱᱚᱜᱼᱚ ᱱᱚᱸᱰᱮ ᱥᱠᱩᱴᱤᱧ ᱫᱚᱦᱚ ᱟᱠᱟᱫ ᱛᱟᱵᱚᱱᱟ, ᱢᱚᱦᱰᱟ ᱞᱮᱱ ᱛᱟᱵᱚᱱ ᱜᱤᱧ ᱱᱚᱸᱰᱮ᱾ ᱱᱚᱜᱼᱚᱭ ᱤᱧ ᱛᱤᱭᱳᱜ ᱟᱠᱟᱫ ᱛᱟᱵᱚᱱᱟ ᱨᱳᱰ ᱥᱮᱫ ᱱᱤᱛᱚᱜ ᱫᱚ᱾ ᱟᱫᱚ ᱵᱟᱡᱟᱨ ᱤᱧ ᱪᱟᱞᱟᱜ ᱠᱟᱱᱟ᱾ ᱟᱹᱰᱤ ᱵᱷᱤᱲ ᱫᱚ ᱥᱮᱛᱟᱜ ᱥᱮᱛᱟᱜ ᱫᱚ ᱵᱟᱝ ᱟᱹᱭᱠᱟᱹᱜ ᱠᱟᱱᱟ ᱟᱹᱭᱠᱟᱹᱣ ᱫᱚ, ᱢᱮᱱᱠᱷᱟᱱ ᱦᱤᱡᱩᱜ ᱨᱮ ᱟᱹᱰᱤ ᱨᱚᱥᱟᱲ ᱟᱹᱭᱠᱟᱹᱜ ᱠᱟᱱᱟ ᱢᱚᱡᱽ ᱜᱮ᱾ ᱦᱟᱹᱠᱩ ᱚᱠᱟ ᱠᱚᱨᱮ ᱢᱮᱱᱟᱜ ᱠᱚ ᱛᱟᱠᱚ ᱧᱮᱞ ᱞᱮᱠᱚ ᱜᱮ, ᱚᱱᱟ ᱜᱟᱹᱰᱤ ᱠᱚᱛᱮ ᱠᱚ ᱟᱹᱜᱩ ᱟᱠᱟᱫ ᱠᱚᱣᱟ ᱢᱚᱴᱟ ᱢᱚᱴᱟ ᱦᱟᱹᱠᱩ᱾ ᱱᱩᱠᱩ ᱫᱚ ᱢᱚᱴᱟ ᱦᱟᱹᱠᱩ ᱠᱚ᱾ ᱱᱚᱛᱮ ᱨᱮ ᱚᱠᱟ ᱥᱮᱫ ᱧᱮᱞ ᱠᱚᱣᱟ ᱠᱟᱹᱴᱤᱡ ᱦᱟᱹᱠᱩ ᱤᱧ ᱫᱚᱧ ᱦᱟᱛᱟᱣ ᱠᱚ ᱞᱟᱹᱜᱤᱫ᱾ ᱱᱚᱰᱮ ᱢᱤᱫᱴᱮᱡ ᱳᱡᱚᱱᱮᱫ ᱠᱚᱣᱟ᱾ कैसे दिए? 60 रुपये। 60 रुपये पौवा? 50 में नहीं है। ये 40 करके 50 कर से इधर होता है। आप दीजिएगा, 10-5 टका नहीं कमाएगा, टाइम भी तो लगेगा। हाँ, बस सही बोला। ᱟᱹᱰᱤ ᱢᱩᱥᱠᱤᱞ ᱦᱳ ᱦᱟᱹᱠᱩ ᱡᱚᱢ ᱱᱮᱛᱟᱨ ᱫᱚ᱾ ᱱᱩᱠᱩ ᱯᱮ ᱧᱮᱞᱮᱫ ᱠᱚᱣᱟ, ᱱᱩᱠᱩ᱾ ᱞᱟᱹᱭᱟᱢ ᱠᱟᱱ ᱠᱚ ᱱᱮᱛᱟᱨ᱾ ᱱᱩᱠᱩ, ᱱᱩᱠᱩ, ᱱᱩᱠᱩ ᱫᱩᱲᱤ ᱧᱚᱜ ᱠᱚ᱾ ᱠᱚᱲᱟ ᱠᱚ ᱛᱟᱞᱟᱝ᱾ ᱡᱚᱛᱚ ᱢᱮᱥᱟᱞ ᱦᱩᱭᱩᱜᱼᱟ᱾ ᱦᱮᱸ, ᱦᱮᱸ, ᱢᱮᱥᱟᱞ ᱧᱚᱜ ᱛᱮᱜᱮ᱾ ᱵᱟᱠᱷᱟᱡ ᱜᱷᱟᱴᱟ ᱦᱩᱭᱩᱜᱼᱟ᱾ ᱦᱮᱸ, ᱦᱮᱸ, ᱱᱩᱠᱩ ᱯᱩᱴᱷᱤ ᱠᱚ ᱢᱤᱫ ᱵᱟᱨ᱾ ᱯᱩᱴᱷᱤ ᱠᱚ? ᱦᱮᱸ, ᱦᱮᱸ᱾ ᱯᱩᱴᱷᱤ ᱦᱟᱱᱟ ᱨᱮ ᱦᱮᱱᱟᱜ ᱠᱚᱣᱟ᱾ ᱦᱩᱭᱩᱜᱼᱟ᱾ ᱦᱩᱭᱩᱜ ᱠᱚ? ᱢᱤᱫ ᱯᱚᱣᱟᱧ ᱦᱟᱛᱟᱣᱮᱫ ᱠᱚ ᱛᱟᱦᱮᱸ ᱱᱩᱠᱩ᱾ ᱴᱷᱤᱠ ᱜᱮᱭᱟ ᱠᱚ? ᱦᱟᱹᱠᱩᱧ ᱦᱟᱛᱟᱣ ᱠᱮᱫ ᱠᱚ ᱛᱟᱵᱚᱱᱟ ᱱᱩᱠᱩ, ᱱᱩᱠᱩ ᱫᱚ ᱨᱟᱥᱮ ᱠᱚᱣᱟᱞᱮ᱾ ᱤᱱᱟᱹ ᱠᱟᱛᱮ ᱱᱚᱛᱮ ᱢᱚᱴᱟ ᱠᱚᱫᱚ ᱵᱟᱹᱧ ᱦᱟᱛᱟᱣ ᱠᱚᱣᱟ, ᱱᱩᱠᱩ ᱫᱚ ᱢᱚᱴᱟ ᱠᱚᱫᱚ ᱱᱩᱠᱩ᱾ ᱟᱨ ᱱᱚᱣᱟ ᱜᱟᱹᱰᱤ ᱨᱮᱦᱚᱸ ᱢᱮᱱᱟᱜ ᱠᱚᱣᱟ᱾ ᱢᱚᱦᱰᱟ ᱞᱮᱱ ᱛᱟᱵᱚᱱ ᱜᱮ ᱦᱟᱱᱛᱮ, ᱱᱤᱛᱚᱜ ᱫᱚ ᱦᱟᱱᱛᱮ ᱨᱮ ᱜᱟᱹᱰᱤᱧ ᱫᱚᱦᱚ ᱠᱟᱫᱟ᱾ ᱱᱚᱣᱟ ᱠᱚᱨᱮ ᱫᱚ ᱜᱚᱴᱟ ᱦᱟᱹᱠᱩ ᱠᱚ ᱢᱮᱱᱟᱜ ᱠᱚᱣᱟ ᱱᱩᱠᱩ᱾ ᱚᱱᱟ ᱨᱮᱦᱚᱸ ᱜᱟᱹᱰᱤ ᱠᱚ ᱯᱷᱮᱰᱮᱫ ᱠᱚᱣᱟ ᱱᱩᱠᱩ᱾ ᱱᱚᱰᱮ ᱟᱨᱦᱚᱸ ᱢᱚᱴᱟ ᱦᱟᱹᱠᱩ ᱱᱩᱠᱩ᱾ ᱟᱫᱚ ᱤᱧ ᱫᱚ ᱤᱱᱟᱹᱜ ᱜᱤᱧ ᱦᱟᱛᱟᱣ ᱠᱚ ᱛᱟᱵᱚᱱᱟ, ᱢᱚᱦᱰᱟ ᱞᱮᱱ ᱛᱟᱵᱚᱱ ᱜᱤᱧ ᱱᱚᱰᱮ ᱱᱤᱛᱚᱜ᱾ ᱥᱠᱩᱴᱤ ᱱᱚᱜᱼᱚ ᱱᱚᱸᱰᱮ ᱛᱤᱧ ᱢᱚᱦᱰᱟ ᱞᱮᱱ ᱜᱤᱧ᱾ ᱱᱚᱣᱟ ᱴᱤᱱ ᱵᱟᱡᱟᱨ ᱪᱚᱠ ᱥᱮᱫ ᱛᱮᱧ ᱦᱮᱡ ᱮᱱᱟ ᱱᱚᱰᱮ᱾ ᱚᱱᱟ ᱠᱚᱨᱮ ᱫᱚ ᱵᱟᱦᱟ ᱠᱚᱠᱚ ᱫᱚᱠᱟᱱ ᱵᱟᱲᱟ ᱠᱟᱫᱟ᱾ ᱦᱟᱱᱛᱮᱧ ᱢᱚᱦᱰᱟ ᱞᱮᱱ ᱛᱟᱵᱚᱱ ᱜᱮ ᱱᱟᱣᱟ ᱥᱮᱫ ᱤᱧ ᱫᱚ᱾ ᱟᱹᱰᱤ ᱨᱟᱸᱜᱟᱣ ᱜᱟᱛᱮ ᱠᱚ, ᱱᱮᱛᱟᱨ ᱱᱟᱹᱨᱤᱭᱮᱞ ᱫᱟᱜ ᱧᱩ ᱟᱹᱰᱤ ᱡᱟᱹᱨᱩᱲᱟ᱾ ᱚᱸᱰᱮ ᱱᱟᱹᱨᱤᱭᱮᱞ ᱫᱟᱜ ᱢᱮᱱᱟᱜᱼᱟ, ᱚᱱᱟ ᱱᱟᱹᱨᱤᱭᱮᱞ ᱫᱟᱜ ᱧᱩ ᱞᱟᱹᱜᱤᱫ᱾ ᱚᱸᱰᱮ ᱱᱟᱹᱨᱤᱭᱮᱞ ᱦᱮᱱᱟᱜᱼᱟ, ᱱᱚᱜᱼᱚᱭ ᱠᱚ᱾ 50 वाला, 60, 65, 70। ये वाला पैक कर दो मेरा। हो गया, खाली भरना है। एक तो बड़ा वाला पैक कर दो, हाँ। बस, बस, फटाफट हो जाएगा। बहुत खराब है। ᱦᱟᱛᱟᱣ ᱠᱤᱫᱟᱹᱧ ᱱᱚᱣᱟ ᱱᱟᱹᱨᱤᱭᱮᱞ᱾ ᱱᱤᱛᱚᱜ ᱫᱚ ᱱᱚᱜᱼᱚ ᱱᱚᱸᱰᱮ ᱜᱟᱹᱰᱤᱧ ᱫᱚᱦᱚ ᱠᱟᱫᱟ, ᱱᱚᱣᱟ ᱜᱟᱹᱰᱤᱧ ᱫᱚᱦᱚ ᱠᱟᱫᱟ ᱤᱧ ᱱᱚᱣᱟ ᱰᱤᱥᱤ ᱪᱚᱠ ᱥᱮᱫ ᱛᱮᱜᱮᱧ ᱨᱩᱣᱟᱹᱲ ᱠᱟᱱᱟ ᱜᱟᱛᱮ ᱠᱚ, ᱱᱚᱜᱼᱚᱭ ᱯᱮ ᱧᱮᱞ ᱮᱫᱟ᱾ ᱱᱚᱛᱮ ᱰᱤᱥᱤ ᱪᱚᱠ ᱠᱷᱚᱱ ᱱᱟᱛᱮ ᱞᱮᱸᱜᱟ ᱥᱮᱫ ᱪᱟᱞᱟᱜ᱾ ᱪᱤᱱᱤᱧ ᱦᱟᱛᱟᱣ ᱞᱟᱹᱜᱤᱫ ᱱᱚᱰᱮ ᱛᱷᱚᱲᱟ ᱜᱟᱱ ᱢᱚᱥᱞᱟ ᱡᱤᱨᱟ᱾ और चीनी 1 किलो और काका जीरा 50 ग्राम वाला। हाँ, ये हो गया काका जीरा। बस हो गया। ᱜᱟᱛᱮ ᱠᱚ, ᱱᱤᱛᱚᱜ ᱫᱚ ᱥᱟᱢᱟᱱ ᱤᱧ ᱦᱟᱛᱟᱣ ᱵᱟᱲᱟ ᱠᱮᱫᱟ, ᱱᱤᱭᱟᱹ ᱨᱩᱣᱟᱹᱲ ᱠᱟᱱ ᱛᱟᱵᱚᱱᱟ᱾ ᱟᱨ ᱱᱩᱭ ᱛᱤᱱᱟᱹᱜ ᱵᱟᱹᱭ ᱵᱟᱹᱭ ᱛᱟᱲᱟᱢ ᱠᱟᱫᱟ, ᱱᱩᱭ ᱯᱮ ᱧᱮᱞᱮ ᱠᱟᱱᱟ᱾ ᱱᱚᱰᱮ ᱩᱰᱩᱝ ᱠᱚᱢ ᱱᱩᱠᱩ ᱦᱟᱹᱠᱩ᱾ ᱩᱱᱠᱩ ᱚᱸᱰᱮᱧ ᱵᱷᱚᱨᱟᱣ ᱟᱠᱟᱫ ᱠᱚᱣᱟ᱾ ᱱᱚᱣᱟ ᱫᱚ ᱪᱮᱫ ᱠᱟᱱᱟ? ᱚᱱᱟ ᱫᱚ ᱧᱩ ᱞᱟᱹᱜᱤᱫ ᱠᱟᱱᱟ, ᱱᱟᱹᱨᱤᱭᱮᱞ ᱮᱢ ᱟᱠᱟᱫ, ᱪᱮᱫ ᱞᱟᱹᱜᱤᱫ, ᱪᱮᱫ ᱠᱟᱱ ᱛᱟᱢᱟ ᱚᱱᱟ ᱫᱚ? ᱢᱟᱥᱮ᱾ ᱚᱱᱟ ᱜᱮᱛᱚ ᱢᱮᱛᱟᱧ ᱛᱟᱦᱮᱱᱟ, ᱤᱭᱟᱹ ᱡᱤᱨᱟ᱾ ᱟᱨ ᱤᱭᱟᱹ ᱦᱚᱸ ᱜᱩᱞᱠᱤ ᱫᱚ ᱚᱠᱟ? ᱜᱩᱞᱠᱤ ᱫᱚ ᱵᱟᱹᱪᱩᱜ, ᱚᱱᱟ ᱤᱭᱟᱹ ᱢᱮᱛᱟᱫᱤᱧ, ᱪᱤᱱᱤ ᱥᱮ ᱚᱱᱟ ᱫᱚ ᱟᱫᱽᱣᱟ ᱪᱟᱣᱞᱮ ᱠᱟᱱᱟ᱾ ᱟᱨ ᱩᱱᱠᱩ ᱦᱟᱹᱠᱩ᱾ ᱪᱮᱫ ᱞᱮᱠᱟᱱ ᱦᱟᱹᱠᱩ? ᱛᱤᱱᱟᱹᱜ ᱥᱤᱵᱤᱞ ᱦᱟᱹᱠᱩ ᱮᱢ ᱠᱟᱜ ᱠᱚᱣᱟ, ᱚᱱᱟ ᱧᱮᱞ ᱠᱚ᱾ ᱢᱟ ᱩᱱᱠᱩ ᱟᱹᱨᱩᱵ ᱥᱟᱯᱷᱟ ᱜᱚᱫ ᱠᱚᱢ ᱩᱥᱟᱹᱨᱟ᱾ ᱟᱨ ᱚᱱᱟ ᱥᱤᱛᱩᱝ ᱡᱳᱨ ᱛᱮ ᱟᱵᱚ ᱵᱚᱱ ᱵᱟᱰᱟᱭ ᱠᱮᱫᱟ ᱡᱮ ᱚᱱᱟ 30 ᱛᱟᱹᱨᱤᱠᱷ ᱠᱷᱚᱡ ᱜᱤᱫᱽᱨᱟᱹ ᱠᱚᱣᱟᱜ ᱥᱠᱩᱞ ᱵᱚᱱᱫ ᱨᱮᱱᱟᱜ 8 ᱠᱞᱟᱥ ᱦᱟᱹᱵᱤᱡ ᱨᱮᱱ ᱜᱤᱫᱽᱨᱟᱹ ᱠᱚ᱾ ᱟᱫᱚ ᱩᱱᱟᱹᱜ ᱥᱤᱛᱩᱝ, ᱩᱱᱠᱩᱣᱟᱜ ᱯᱟᱲᱦᱟᱣ ᱱᱤᱛᱚᱜ ᱚᱱᱞᱟᱭᱤᱱ ᱦᱩᱭᱩᱜ ᱛᱟᱠᱚᱣᱟ᱾ ᱟᱫᱚ ᱚᱱᱟ ᱤᱭᱟᱹᱛᱮ ᱟᱵᱚ ᱦᱚᱸ ᱥᱮᱛᱟᱜ ᱥᱮᱛᱟᱜ ᱜᱮ ᱡᱟᱦᱟᱱᱟᱜ ᱡᱟᱹᱨᱩᱲ ᱵᱚᱱ ᱠᱟᱹᱢᱤ ᱵᱟᱲᱟ ᱠᱟᱫᱟ᱾ ᱤᱧ ᱪᱟᱞᱟᱣ ᱠᱟᱛᱮ ᱟᱹᱰᱤ ᱥᱤᱛᱩᱝ ᱤᱧ ᱟᱹᱭᱠᱟᱹᱣ ᱠᱮᱫᱟ ᱵᱚᱞᱮ᱾ ᱟᱫᱚ ᱧᱮᱞ ᱞᱮᱜᱤᱧ ᱪᱮᱫ ᱠᱚ ᱧᱩ ᱟᱠᱟᱫ ᱠᱚ, ᱚᱱᱛᱮ ᱠᱟᱹᱢᱤ ᱞᱤᱧ ᱞᱟᱜᱟᱣ ᱞᱮᱱ ᱛᱟᱵᱚᱱ ᱜᱮ᱾ ᱛᱤᱱᱟᱹᱜ ᱫᱟᱭᱟ ᱜᱮ ᱥᱟᱯᱷᱟᱭᱮᱫ ᱠᱚᱣᱟ ᱱᱩᱠᱩ ᱦᱟᱹᱠᱩ᱾ ᱚᱱᱟ ᱤᱭᱟᱹᱛᱮ ᱩᱱᱤ ᱯᱷᱟᱸᱫᱟᱭᱮᱫ ᱠᱟᱱᱟ, ᱩᱱᱤ ᱪᱮᱫ ᱞᱮᱠᱟ ᱯᱷᱟᱸᱫᱟᱭ ᱫᱟ? ᱠᱤᱨᱤ ᱠᱤᱨᱤ ᱠᱤᱨᱤ᱾ ᱯᱷᱟᱸᱫᱟ ᱦᱚᱪᱚᱭᱮᱢ, ᱪᱮᱫ ᱞᱮᱠᱟ ᱯᱷᱟᱸᱫᱟᱭ ᱫᱟ? ᱢᱟ ᱧᱮᱞ, ᱢᱟ ᱧᱮᱞ᱾ ᱡᱤᱣᱮᱫ ᱡᱤᱣᱮᱫ ᱮ ᱟᱹᱜᱩ ᱠᱟᱜ ᱠᱚ ᱛᱟᱵᱚᱱᱟ ᱜᱟᱛᱮ ᱠᱚ ᱦᱟᱹᱠᱩ᱾ ᱛᱤᱱᱟᱹᱜ ᱠᱩᱥᱤ ᱠᱩᱥᱤ ᱛᱮ ᱱᱩᱠᱩ ᱞᱮ ᱩᱛᱩ ᱠᱚᱣᱟ᱾ ᱛᱤᱱᱟᱹᱜ ᱢᱚᱡᱽ ᱮ ᱥᱟᱞᱟᱭᱮᱫ ᱠᱟᱱ, ᱩᱱᱠᱩᱭ ᱥᱟᱞᱟᱭᱮᱫ ᱠᱚᱣᱟ ᱤᱪᱟᱹᱜ ᱠᱚ᱾ ᱟᱹᱨᱤ ᱞᱮ ᱟᱹᱜᱩ ᱟᱠᱟᱫ, ᱚᱱᱟᱧ ᱯᱚᱥᱟᱜ ᱛᱟᱵᱚᱱᱟ, ᱢᱟᱱᱮ ᱵᱚᱜᱚᱡᱟᱹᱧ ᱟᱨ ᱱᱚᱣᱟ ᱵᱟᱹᱴᱤ ᱨᱤᱧ ᱫᱩᱞᱟ᱾ ᱱᱚᱣᱟ ᱯᱟᱭᱤᱯ ᱠᱚ ᱮᱢᱟᱫᱤᱧ ᱛᱟᱦᱮᱱᱟ, ᱱᱚᱣᱟ ᱯᱟᱭᱤᱯ ᱛᱮᱫᱚ ᱵᱟᱹᱧ ᱧᱩᱭᱟ᱾ ᱟᱫᱚᱧ ᱵᱚᱜᱚᱡ ᱞᱮ ᱛᱟᱵᱚᱱ ᱜᱮ ᱱᱚᱣᱟ ᱫᱚ᱾ ᱯᱚᱪᱚᱨ ᱟᱹᱰᱤ ᱨᱟᱸᱜᱟ᱾ ᱱᱚᱰᱮ ᱤᱭᱟᱹ ᱧᱚᱜ ᱠᱷᱚᱡ᱾ ᱚᱱᱛᱮ ᱯᱚᱪᱚᱨ ᱟᱹᱰᱤ ᱨᱟᱸᱜᱟ, ᱱᱚᱜᱼᱚᱭ ᱧᱮᱞ ᱢᱮ᱾ ᱟᱢᱟᱜ ᱛᱟᱞᱟ ᱵᱟᱹᱴᱤ ᱜᱟᱱ ᱦᱩᱭᱮᱱ ᱛᱤᱧᱟ᱾ ᱟᱭᱢᱟ ᱫᱟᱜ ᱦᱩᱭᱱᱟ ᱜᱟᱛᱮ ᱠᱚ, ᱱᱮᱛᱟᱨ ᱫᱚ ᱧᱩ ᱟᱹᱰᱤ ᱢᱚᱡᱽ ᱜᱮᱭᱟ᱾ ᱥᱤᱛᱩᱝ ᱫᱤᱱ ᱱᱚᱣᱟ ᱧᱩ ᱞᱮᱠᱷᱟᱡ ᱦᱚᱲᱢᱚ ᱞᱟᱡ ᱠᱚ ᱴᱷᱟᱱᱰᱟ ᱛᱟᱦᱮᱱᱟ᱾ ᱦᱮᱸ, ᱦᱩᱭᱱᱟ ᱚᱱᱟ ᱜᱤᱞᱟᱹᱥ᱾ ᱱᱚᱣᱟ ᱞᱤᱧ ᱦᱟᱹᱴᱤᱧᱮᱫ ᱠᱟᱱᱟ, ᱵᱟᱨ ᱦᱚᱲ ᱞᱤᱧ ᱧᱩᱭᱟ᱾ ᱛᱷᱚᱲᱟ ᱛᱷᱚᱲᱟ ᱜᱮ, ᱜᱤᱞᱟᱹᱥ ᱫᱚ ᱟᱹᱰᱤ ᱢᱟᱨᱟᱝ ᱜᱮᱭᱟ, ᱛᱷᱚᱲᱟ ᱛᱷᱚᱲᱟ ᱜᱮ ᱦᱩᱭᱩᱜᱼᱟ ᱦᱩᱭ ᱫᱚ᱾ ᱱᱚᱣᱟ ᱨᱮ ᱟᱹᱰᱤ ᱯᱷᱟᱭᱫᱟ ᱜᱟᱛᱮ, ᱥᱤᱛᱩᱝ ᱫᱤᱱ ᱱᱚᱣᱟ ᱧᱩᱭ ᱛᱟᱵᱚᱱ ᱯᱮ, ᱛᱤᱱᱟᱹᱜ ᱠᱟᱡᱟᱠ ᱥᱤᱛᱩᱝ ᱠᱟᱱᱟ᱾ ᱦᱩᱭᱱᱟ ᱛᱚᱵᱮ, ᱱᱚᱣᱟ ᱧᱩ ᱞᱟᱹᱜᱤᱫ ᱞᱤᱧ ᱱᱤᱛᱚᱜ ᱫᱚ᱾ ᱠᱮᱜᱼᱟ ᱥᱮ ᱵᱟᱝ? ᱚᱠᱚᱭ ᱪᱮᱫ ᱠᱚ? ᱦᱟᱹᱠᱩ ᱩᱱᱠᱩ ᱯᱷᱨᱟᱭ ᱠᱚ? ᱟᱨ ᱱᱚᱣᱟ ᱪᱮᱫ ᱢᱮᱥᱟ ᱞᱟᱹᱜᱤᱫ? ᱩᱞ᱾ ᱩᱞ ᱢᱮᱥᱟ ᱞᱟᱹᱜᱤᱫ᱾ ᱟᱪᱪᱷᱟ, ᱩᱞ ᱢᱮᱥᱟ᱾ ᱢᱟ ᱩᱛᱩ ᱵᱟᱲᱟ ᱠᱚ᱾ ᱩᱥᱟᱹᱨᱟ ᱨᱮᱸᱜᱮᱡ ᱤᱫᱤ ᱠᱟᱱᱟ, ᱫᱟᱠᱟ ᱠᱚᱧ ᱡᱚᱢ ᱵᱟᱲᱟ ᱜᱚᱫᱟ᱾ ᱟᱪᱪᱷᱟ, ᱟᱹᱰᱤ ᱥᱤᱵᱤᱞ ᱜᱮ ᱧᱮᱞᱚᱜ ᱠᱟᱱ ᱛᱟᱢᱟ᱾ ᱢᱟ ᱥᱟᱹᱛ ᱵᱟᱲᱟ ᱜᱚᱫ ᱢᱮ᱾ ᱱᱚᱜᱼᱚ ᱱᱚᱸᱰᱮ ᱠᱚ ᱞᱩ ᱠᱟᱣᱫᱤᱧᱟ ᱜᱟᱛᱮ ᱠᱚ, ᱱᱚᱜᱼᱚ ᱵᱚᱱ ᱧᱮᱞ ᱫᱟᱲᱮᱭᱟᱜ ᱠᱟᱱᱟ ᱫᱟᱠᱟ, ᱟᱨ ᱱᱚᱣᱟ ᱫᱚ ᱱᱩᱠᱩ ᱦᱟᱹᱠᱩᱧ ᱟᱹᱜᱩ ᱞᱮᱫ ᱠᱚᱣᱟ, ᱦᱟᱹᱠᱩ ᱟᱨ ᱚᱱᱟ ᱩᱞ ᱨᱟᱥᱮ᱾ ᱟᱫᱚ ᱱᱮ ᱤᱱᱟᱹᱜ ᱜᱮ ᱟᱭᱴᱮᱢ ᱛᱮᱦᱮᱧ ᱫᱚ ᱡᱚᱢ ᱦᱩᱭᱩᱜᱼᱟ᱾ ᱛᱚᱵᱮ ᱱᱚᱣᱟ ᱠᱚ ᱡᱚᱢ ᱞᱮ ᱛᱟᱵᱚᱱ ᱜᱮ, ᱫᱟᱜ ᱠᱚ ᱡᱚᱛᱚ ᱠᱚ ᱥᱩᱨ ᱠᱟᱣᱫᱤᱧᱟ᱾ ᱞᱮᱱ ᱛᱟᱵᱚᱱ ᱜᱮ ᱜᱟᱛᱮ, ᱱᱚᱜᱼᱚᱭ ᱫᱟᱠᱟ ᱩᱛᱩ ᱠᱚ, ᱱᱚᱣᱟ ᱩᱛᱩ ᱨᱟᱥᱮ ᱠᱚ ᱛᱷᱚᱲᱟᱧ ᱫᱩᱞ ᱞᱮᱜᱮ᱾ ᱛᱤᱱᱟᱹᱜ ᱥᱤᱵᱤᱞ ᱠᱟᱱᱟ, ᱱᱚᱝᱠᱟ ᱟᱭᱢᱟ ᱫᱤᱱ ᱠᱷᱚᱱ ᱵᱟᱞᱮ ᱩᱛᱩ ᱟᱠᱟᱫ ᱠᱚᱣᱟ᱾ ᱟᱨ ᱛᱮᱦᱮᱧ ᱫᱚ ᱢᱚᱱᱮ ᱦᱩᱭᱱᱟ ᱡᱮ ᱥᱤᱛᱩᱝ ᱦᱚᱸ ᱥᱤᱛᱩᱝ ᱠᱟᱱᱟ, ᱥᱤᱛᱩᱝ ᱫᱤᱱ ᱚᱱᱠᱟ ᱨᱚᱦᱚᱲ ᱦᱟᱹᱠᱩ ᱟᱨ ᱩᱞ ᱥᱚᱸᱜᱮ ᱩᱛᱩ ᱞᱮᱠᱷᱟᱡ ᱡᱚᱡᱚ ᱢᱚᱲᱮᱡ ᱢᱮᱥᱟ ᱟᱹᱭᱠᱟᱹᱜᱼᱟ, ᱛᱮ ᱟᱹᱰᱤ ᱥᱤᱵᱤᱞ ᱟᱹᱭᱠᱟᱹᱜᱼᱟ᱾ ᱟᱫᱚ ᱱᱚᱜᱼᱚᱭ ᱥᱤᱯᱤᱧ ᱞᱟᱜᱟᱣ ᱟᱠᱟᱱ ᱛᱟᱵᱚᱱᱟ᱾ ᱤᱪᱟᱹᱜ ᱦᱟᱹᱠᱩ ᱠᱚ ᱱᱩᱠᱩ᱾ ᱫᱷᱩᱱᱤᱭᱟᱹ ᱠᱚᱧ ᱯᱟᱲᱟᱣ ᱠᱟᱱᱟ ᱠᱟᱹᱴᱤᱡ ᱢᱮᱥᱟᱭ ᱱᱚᱜᱼᱚᱭ᱾ ᱟᱹᱰᱤ ᱥᱤᱵᱤᱞ᱾ ᱡᱚᱢ ᱞᱟᱹᱜᱤᱫ ᱛᱟᱵᱚᱱᱤᱧ ᱛᱚᱵᱮ᱾ ᱠᱚᱧ ᱡᱚᱢ ᱵᱟᱲᱟ ᱠᱮᱫᱟ, ᱟᱫᱚ ᱱᱤᱛᱚᱜ ᱫᱚᱧ ᱢᱚᱰᱷᱟ ᱞᱮᱱ ᱛᱟᱵᱚᱱ ᱜᱮ, ᱥᱟᱯᱲᱟᱣ ᱮᱱᱟᱹᱧ᱾ ᱱᱩᱭ ᱦᱚᱸ ᱱᱚᱛᱮ ᱢᱮᱱᱟᱭᱟ, ᱦᱟᱸᱰᱮ ᱜᱮᱴ ᱠᱚ ᱡᱷᱤᱡ ᱮᱱᱟ ᱱᱟᱥᱮᱱᱟᱜ, ᱟᱨ ᱱᱩᱭ ᱦᱚᱸ ᱱᱚᱛᱮ ᱡᱚᱢ ᱠᱟᱱᱟ ᱱᱚᱜᱼᱚᱭ᱾ ᱱᱩᱭ ᱫᱚ ᱢᱤᱫ ᱨᱚᱠᱚᱢ ᱡᱚᱢ ᱮᱫᱟ, ᱦᱟᱹᱠᱩ ᱞᱮ ᱩᱛᱩ ᱟᱠᱟᱫ ᱠᱚᱛᱮ᱾ ᱟᱫᱚ ᱪᱮᱫ ᱩᱛᱩ ᱠᱟᱱ ᱛᱟᱢᱟ ᱟᱢᱟᱜ ᱫᱚ? ᱤᱧᱟᱹᱜ ᱦᱟᱹᱠᱩ ᱩᱛᱩ ᱠᱟᱱ ᱛᱤᱧᱟᱹ᱾ ᱦᱟᱹᱠᱩ ᱩᱛᱩ ᱠᱟᱱ ᱛᱟᱭᱟ᱾ ᱠᱚ ᱫᱟᱠᱟ ᱡᱚᱢ ᱵᱟᱲᱟ ᱦᱩᱭᱱᱟ, ᱤᱧ ᱦᱚᱸ ᱰᱤᱭᱩᱴᱤ ᱠᱷᱚᱱ ᱦᱮᱡ ᱠᱟᱛᱮ᱾ ᱟᱫᱚ ᱢᱮᱰᱟᱢ ᱫᱚ ᱢᱤᱫ ᱥᱮᱫ ᱵᱟᱡᱟᱨ ᱥᱮᱫ ᱪᱟᱞᱟᱜ ᱠᱟᱱᱟ, ᱟᱫᱚ ᱪᱮᱫ ᱠᱚᱭ ᱠᱤᱨᱤᱧ ᱟᱹᱜᱩ ᱞᱟᱹᱜᱤᱫ ᱱᱚᱜᱼᱚᱭ ᱱᱚᱛᱮ ᱠᱷᱚᱡ᱾ ᱨᱟᱢ ᱪᱚᱢᱟ ᱥᱟᱯᱲᱟᱣ ᱮᱱᱟ ᱱᱚᱜᱼᱚᱭ᱾ ᱚᱠᱟᱛᱮᱢ ᱥᱟᱯᱲᱟᱣ ᱜᱚᱫ ᱮᱱᱟ ᱫᱟᱠᱟ ᱡᱚᱢ ᱥᱚᱸᱜᱮ ᱛᱮ ᱵᱚᱞᱮ? ᱵᱟᱡᱟᱨ ᱛᱮ ᱥᱟᱢᱟᱱ ᱟᱹᱜᱩ᱾ ᱥᱟᱢᱟᱱ ᱟᱹᱜᱩ᱾ ᱟᱫᱚ ᱵᱟᱡᱟᱨᱮ ᱢᱚᱰᱟᱭᱮᱱ ᱛᱟᱵᱚᱱᱟ᱾ ᱟᱫᱚ ᱩᱱᱤ ᱫᱚ ᱪᱮᱫ ᱠᱚ ᱥᱟᱢᱟᱱ ᱦᱟᱸᱜ ᱟᱹᱜᱩᱭᱟ᱾ ᱜᱟᱛᱮ ᱠᱚ, ᱛᱮᱦᱮᱧᱟᱜ ᱫᱚ ᱱᱚᱜᱼᱚ ᱱᱚᱝᱠᱟ᱾ ᱢᱮᱰᱟᱢ ᱦᱚᱸ ᱵᱟᱡᱟᱨ ᱥᱮᱫ ᱪᱟᱞᱟᱣ ᱮᱱᱟ, ᱱᱤᱛᱚᱜ ᱪᱮᱫ ᱠᱚ ᱥᱟᱢᱟᱱᱮ ᱟᱹᱜᱩᱭᱟ᱾ ᱟᱫᱚ ᱛᱮᱦᱮᱧ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱡᱚᱦᱟᱨ᱾